ᱵᱞᱚᱜ ᱫᱚ ᱛᱟᱵᱚᱱ ᱱᱚᱜᱼᱚᱭ ᱯᱩᱨᱟᱹ ᱥᱤᱸᱜᱟᱹᱲ ᱫᱷᱟᱹᱨᱤᱡ, ᱢᱟᱱᱮ ᱟᱹᱭᱩᱵ ᱠᱟᱛᱮ ᱮᱦᱚᱵ ᱤᱧ᱾ ᱱᱤᱛᱚᱜ ᱯᱩᱨᱟᱹ ᱟᱹᱭᱩᱵ ᱪᱟᱵᱟ ᱟᱠᱟᱱᱟ, 5:30ᱴᱟ ᱜᱟᱱ ᱦᱩᱭᱱᱟ᱾ ᱟᱨ ᱮᱱᱟᱝ ᱢᱟ ᱛᱟᱦᱮᱱ ᱟᱡ ᱵᱚᱞ ᱠᱷᱮᱞ ᱪᱟᱞᱟᱣ ᱟᱠᱟᱱ ᱛᱟᱦᱮᱱᱟᱭ, ᱛᱚ ᱟᱡ ᱵᱞᱚᱜ ᱵᱟᱝ ᱠᱚᱨᱟᱣ ᱞᱮ᱾ ᱟᱨ ᱦᱮᱡ ᱠᱟᱱᱟᱭ, ᱦᱮᱡ ᱛᱚᱨᱟ ᱫᱚᱠᱟᱱ, ᱟᱨ ᱤᱧ ᱦᱚᱸ ᱫᱚᱠᱟᱱ ᱮᱱᱟᱝ ᱨᱮᱜᱮ ᱦᱮᱡ ᱠᱟᱱ ᱛᱟᱦᱮᱱᱟᱹᱧ᱾ ᱞᱟᱦᱟ ᱥᱮᱸᱜᱮᱞ ᱠᱚ ᱡᱩᱞ ᱟᱫᱤᱭᱟᱹᱧ ᱟᱨ ᱫᱟᱜ ᱠᱚ ᱞᱚᱞᱚ ᱟᱫᱤᱧ, ᱛᱟᱨᱯᱚᱨᱮ ᱤᱱᱟᱹ ᱯᱚᱨᱮ ᱦᱚᱲ ᱫᱚᱢᱮ ᱵᱷᱤᱲ ᱠᱟᱱ ᱛᱟᱦᱮᱱᱟᱠᱚ, ᱮᱱᱠᱷᱟᱱ ᱵᱞᱚᱜ ᱦᱚᱸ ᱵᱟᱝ ᱮᱦᱚᱵ ᱞᱤᱧ᱾ ᱟᱨ ᱱᱤᱛᱚᱜ ᱜᱮ ᱮᱦᱚᱵ ᱤᱧ᱾ ᱛᱚ ᱪᱚᱞᱚ, ᱩᱱᱤ ᱫᱚ ᱚᱱᱛᱮ ᱨᱮ ᱡᱤᱞ ᱜᱮᱫ ᱮᱜᱼᱟᱭ᱾ ᱱᱤᱛᱚᱜ ᱠᱟᱹᱴᱤᱡ ᱪᱩᱞᱩᱝ ᱯᱷᱟᱸᱠᱟ ᱧᱚᱜ ᱠᱟᱱᱟ, ᱮᱱᱟᱝ ᱫᱚ ᱟᱹᱰᱤ ᱡᱳᱨ ᱜᱮ ᱵᱷᱤᱲ ᱛᱟᱦᱮᱸ ᱠᱟᱱᱟ᱾ ᱟᱨ ᱠᱷᱩᱪᱨᱟᱹ ᱪᱟᱵᱟ ᱟᱠᱟᱱᱟ, ᱛᱚ ᱱᱚᱣᱟ ᱤᱧ ᱠᱷᱩᱪᱨᱟᱹ ᱟᱹᱜᱩ ᱵᱷᱮᱡᱟ ᱟᱠᱟᱫ ᱛᱤᱧᱟᱹ, 5 ᱯᱟᱸᱪᱟ ᱞᱟᱹᱭᱟᱭ, 20 ᱴᱟᱠᱟ ᱨᱮᱱᱟᱜ ᱟᱹᱜᱩᱭ ᱢᱮ᱾ ᱛᱚ ᱫᱚᱠᱟᱱ ᱚᱱᱟ ᱜᱮ ᱪᱟᱞᱟᱜ ᱞᱟᱹᱜᱤᱫ ᱤᱧ ᱦᱟᱸᱜ᱾ ᱛᱚ ᱠᱷᱩᱪᱨᱟᱹ ᱞᱟᱦᱟ ᱟᱹᱜᱩ ᱞᱟᱹᱜᱤᱫ ᱪᱚᱞᱚ᱾ ᱟᱨ ᱢᱟ ᱛᱮᱦᱮᱧᱟᱜ ᱵᱞᱚᱜ ᱦᱚᱸ ᱱᱚᱰᱮ ᱠᱷᱚᱱ ᱜᱮ ᱮᱦᱚᱵ ᱠᱟᱹᱧ, ᱡᱚᱛᱚ ᱦᱚᱲ ᱧᱮᱞ ᱥᱟᱸᱜᱮ ᱛᱟᱵᱚᱱ ᱯᱮ᱾ ᱟᱨ ᱫᱩᱠ ᱨᱮᱭᱟᱜ ᱠᱟᱛᱷᱟ, ᱥᱮᱛᱟᱜ ᱠᱷᱚᱱᱟᱜ ᱢᱟ ᱵᱟᱝ ᱮᱦᱚᱵ ᱫᱟᱲᱮᱭᱟᱜ ᱛᱚ ᱪᱤᱠᱟᱹᱭᱟᱢ, ᱯᱷᱳᱱ ᱢᱟ ᱢᱤᱫᱴᱤᱡ ᱜᱮ ᱛᱟᱹᱞᱤᱧᱟ, ᱵᱟᱱᱟ ᱦᱚᱲ ᱦᱟᱱᱛᱮ ᱱᱟᱛᱮ ᱟᱹᱞᱤᱧ, ᱚᱱᱟ ᱠᱷᱟᱹᱛᱤᱨ ᱵᱟᱝ ᱠᱚᱨᱟᱣ ᱫᱟᱲᱮᱭᱟᱜ᱾ ᱛᱚ ᱪᱚᱞᱚ, ᱛᱮᱦᱮᱧ ᱫᱚ ᱱᱤᱛᱚᱜ ᱠᱷᱚᱱᱟᱜ ᱜᱮ ᱧᱮᱞᱟᱵᱚᱱ᱾ ᱚᱱᱟᱴᱟᱜ ᱫᱚᱠᱟᱱ ᱨᱮᱦᱚᱸ ᱯᱩᱨᱟᱹ ᱵᱷᱤᱲ ᱜᱮᱭᱟ᱾ ᱟᱨ ᱚᱱᱟ ᱱᱤᱭᱟᱹ ᱛᱤᱱᱟᱹᱜ ᱫᱚᱨᱠᱟᱨ? ᱟᱨ ᱱᱚᱛᱮ ᱨᱮ ᱦᱚᱯᱚᱱ ᱟᱭᱳ ᱚᱞ ᱪᱷᱩᱴᱟᱹᱣ ᱠᱟᱱᱟᱭ᱾ ᱱᱩᱠᱩ ᱫᱚ ᱥᱚᱦᱨᱟᱭᱚᱜ ᱠᱟᱱᱟᱞᱮ, ᱟᱞᱮ ᱫᱚ ᱟᱹᱣᱨᱤ ᱞᱮᱭᱟ᱾ ᱚᱱᱮ ᱚᱱᱟ ᱪᱤᱠᱟᱹ ᱵᱚᱨᱚᱲ ᱵᱟᱭ ᱵᱚᱨᱚᱲ ᱠᱟᱱᱟ, ᱚᱱᱟ ᱛᱮᱜᱮ ᱚᱱᱠᱟ ᱠᱟᱱᱟ᱾ ᱵᱟᱦᱟ ᱵᱟᱭ ᱵᱮᱱᱟᱜ ᱠᱟᱱᱟ ᱥᱮ? ᱟᱹᱭᱩᱵ ᱪᱟᱵᱟᱭᱮᱱᱟ ᱟᱨ᱾ ᱟᱹᱭᱩᱵ ᱪᱟᱵᱟᱭᱮᱱᱟ᱾ ᱰᱟᱸᱰᱟ ᱫᱚᱢᱮ ᱦᱟᱹᱥᱩ ᱠᱟᱱᱟ ᱵᱷᱩᱠ ᱵᱷᱩᱠ᱾ ᱟᱹᱰᱤ ᱡᱷᱟᱹᱞ ᱠᱷᱚᱱᱟᱜ ᱫᱚ, ᱦᱟᱸᱰᱮ ᱠᱷᱚᱱᱟᱜ, ᱦᱟᱱᱮ ᱩᱱᱟᱹᱜ ᱡᱷᱟᱹᱞ ᱠᱷᱚᱱᱟᱜ᱾ ᱟᱨ ᱜᱚᱲᱟ ᱫᱚ ᱱᱚᱜᱼᱚᱭ ᱱᱚᱰᱮ ᱩᱱᱟᱹᱜ ᱡᱷᱟᱹᱞ᱾ ᱵᱟᱠᱷᱟᱱ ᱱᱚᱝᱠᱟ ᱵᱟᱨᱭᱟ ᱯᱮᱭᱟ ᱛᱮ ᱞᱟᱭᱤᱱ ᱠᱚᱜᱼᱟ, ᱵᱚᱨᱚᱲ ᱛᱟᱦᱮᱸ ᱞᱮᱱᱠᱷᱟᱱ ᱥᱮ᱾ ᱛᱤ ᱨᱮᱜᱮ ᱵᱟᱭ ᱞᱩᱲᱮᱫ ᱠᱟᱱᱟ ᱟᱨ ᱚᱠᱟᱨᱮ᱾ ᱫᱟᱠᱟᱭᱮᱫ ᱟᱠᱚ, ᱩᱛᱩᱭᱮᱫ ᱟᱠᱚ, ᱦᱟᱱᱮ ᱮᱴᱟᱜ ᱥᱮᱱ ᱤᱫᱤ ᱠᱮᱜᱼᱟ, ᱫᱩᱣᱟᱹᱨ ᱢᱤᱫ ᱥᱮᱱ᱾ ᱦᱮᱸ, ᱜᱟᱱ ᱟᱠᱟᱱ ᱜᱮ᱾ ᱱᱚᱰᱮ ᱵᱟᱝ ᱵᱩᱡᱷᱟᱹᱜ ᱠᱟᱱᱟ᱾ ᱦᱤᱲᱤᱧ ᱛᱟᱞᱟ ᱨᱮ, ᱱᱚᱜᱼᱚ ᱱᱚᱣᱟᱴᱟᱜ ᱨᱮᱦᱚᱸ ᱦᱤᱲᱤᱧ ᱟᱠᱟᱱᱟ᱾ ᱫᱚᱢᱮ ᱰᱟᱸᱰᱟ ᱦᱟᱹᱥᱩ ᱠᱤᱫᱤᱧ᱾ ᱪᱟᱵᱟᱭᱮᱱᱟ᱾ ᱵᱚᱨᱚᱲ ᱛᱟᱦᱮᱸ ᱞᱮᱱᱠᱷᱟᱱ ᱵᱟᱭ ᱪᱟᱵᱟ ᱜᱚᱫ ᱠᱚᱜᱼᱟ᱾ ᱪᱟᱵᱟᱭᱮᱱ ᱫᱚ ᱱᱤᱛᱚᱜ ᱫᱚ, ᱚᱱᱟ ᱛᱮᱜᱮ ᱵᱟᱭ ᱜᱟᱱᱚᱜ ᱠᱟᱱᱟ᱾ ᱦᱚᱞᱚᱝ ᱵᱟᱭ ᱦᱩᱭᱩᱜ ᱠᱟᱱ ᱛᱮ ᱚᱸᱰᱮ ᱪᱟᱵᱟ ᱩᱛᱟᱹᱨ ᱮᱱᱟ᱾ ᱦᱚᱞᱚᱝ ᱠᱚᱫᱚ ᱦᱮᱱᱟᱜ ᱜᱮᱭᱟ ᱦᱟᱱᱮ ᱦᱟᱸᱰᱮ᱾ ᱞᱮᱣᱦᱟ ᱦᱟᱸᱜ ᱪᱟᱵᱟᱭᱮᱱ ᱫᱚ᱾ ᱜᱚᱲᱟ ᱵᱷᱤᱛᱤᱨ ᱫᱚ ᱵᱟᱭ ᱥᱮᱴᱮᱨᱚᱜᱼᱟ ᱛᱟᱦᱞᱮ, ᱦᱟᱱᱛᱮ ᱟᱛᱨᱟ ᱨᱮᱜᱮ ᱢᱩᱪᱟᱹᱫ ᱮᱱᱟ᱾ ᱥᱮᱴᱮᱨ ᱦᱚᱪᱚ ᱜᱮᱭᱟᱞᱤᱧ, ᱱᱚᱜᱼᱚᱭ ᱥᱮᱴᱮᱨ ᱮᱱᱟ᱾ ᱦᱮᱸ, ᱥᱮᱴᱮᱨᱚᱜ ᱜᱮᱭᱟ ᱮᱱᱮ ᱮᱸᱰᱮ ᱫᱚ᱾ ᱞᱟᱹᱭ ᱠᱷᱚᱱ ᱟᱹᱰᱤ ᱠᱚᱧᱡᱩᱥ ᱱᱟᱭ ᱚᱞ ᱟᱠᱟᱫᱟ᱾ 12᱾ ᱤᱧ ᱦᱟᱹᱴᱤᱧ ᱜᱚᱫ ᱠᱮᱫᱟ᱾ ᱜᱚᱛᱚᱢ ᱠᱟᱱᱟ ᱥᱮ ᱥᱩᱱᱩᱢ ᱠᱟᱱᱟ? ᱤᱭᱟᱹ ᱠᱟᱱᱟ, ᱦᱳᱭ, ᱥᱩᱱᱩᱢ᱾ ᱟᱪᱪᱷᱟ᱾ ᱛᱚᱨᱚᱜᱼᱟ ᱠᱤᱱ ᱯᱟᱞᱮ ᱥᱮᱸᱜᱮᱞ ᱧᱮᱞ ᱠᱟᱛᱮ᱾ ᱟᱫᱚ ᱱᱤᱭᱟᱢ ᱨᱮᱱᱟᱜ ᱢᱟ ᱠᱟᱹᱢᱤ ᱜᱮ ᱦᱩᱭᱩᱜᱼᱟ᱾ ᱦᱳᱭ᱾ ᱟᱭᱳ, ᱚᱠᱟ ᱱᱚᱰᱮ ᱜᱤᱧ ᱧᱮᱞ᱾ ᱮᱦᱚᱵ ᱨᱮᱜᱮ ᱛᱟᱦᱮᱸ ᱦᱚᱪᱚᱱᱚᱜ ᱢᱮ᱾ ᱫᱟᱜ᱾ ᱟᱞᱮ ᱫᱚ ᱟᱹᱣᱨᱤ ᱞᱮ ᱥᱚᱦᱨᱟᱭᱚᱜ ᱜᱮᱭᱟ, ᱦᱚᱯᱚᱱ ᱟᱭᱳ ᱛᱟᱠᱚ ᱠᱚ ᱥᱚᱦᱨᱟᱭᱚᱜ ᱠᱟᱱᱟ᱾ ᱢᱟᱱᱮ ᱵᱟᱵᱟ ᱛᱟᱠᱚ ᱢᱟ ᱢᱚᱬᱮ ᱵᱚᱭᱦᱟ, ᱱᱩᱭ ᱫᱚ ᱦᱩᱰᱤᱧᱤᱡ ᱠᱷᱚᱱᱟᱜ ᱢᱟᱨᱟᱝᱤᱡ ᱠᱟᱠᱟ, ᱛᱚ ᱤᱧ ᱫᱚ ᱱᱟᱦᱟᱜ ᱠᱟᱠᱟ ᱦᱚᱧᱦᱟᱨ᱾ ᱛᱚ ᱟᱨᱦᱚᱸ ᱱᱩᱠᱩ ᱫᱚ ᱥᱚᱦᱨᱟᱭᱚᱜ ᱠᱟᱱᱟ ᱠᱚ, ᱟᱞᱮ ᱫᱚ ᱟᱹᱣᱨᱤ ᱜᱮ᱾ ᱥᱩᱨ ᱥᱩᱨ ᱜᱮᱛᱟᱞᱮ ᱚᱲᱟᱜ ᱫᱚ, ᱮᱱᱛᱮ ᱨᱮᱦᱚᱸ ᱟᱠᱚ ᱫᱚ ᱠᱟᱥᱤᱜᱚᱰᱟ ᱥᱤᱢᱟᱹ ᱨᱮ ᱦᱮᱱᱟᱜ ᱠᱚᱣᱟ, ᱮᱱᱠᱷᱟᱱ ᱩᱱᱠᱩ ᱫᱚ ᱛᱮᱦᱮᱧ ᱠᱚ ᱫᱟᱠᱟᱭᱟ ᱟᱨ ᱟᱞᱮ ᱫᱚ ᱟᱹᱣᱨᱤ ᱞᱮ ᱜᱮᱭᱟ᱾ ᱟᱞᱮ ᱢᱟ ᱦᱩᱱᱟᱹᱝ ᱛᱮᱦᱮᱧ ᱞᱮ ᱠᱷᱩᱱᱴᱟᱹᱣ ᱠᱮᱠᱚᱣᱟ, ᱛᱚ ᱱᱟᱭᱠᱮ ᱚᱲᱟᱜ ᱨᱮᱜᱮ ᱨᱩᱣᱟᱹ ᱨᱟᱵᱟᱝ ᱦᱩᱭᱩᱜ ᱠᱟᱱ ᱛᱟᱦᱮᱱᱟ, ᱚᱱᱟ ᱛᱮᱠᱚ ᱰᱮᱨᱤ ᱠᱟᱜᱼᱟ᱾ ᱟᱞᱮ ᱫᱚ ᱜᱟᱯᱟ ᱠᱷᱚᱱᱟᱜ ᱞᱮ ᱮᱦᱚᱵᱚᱜᱼᱟ᱾ ᱟᱫᱚ ᱟᱞᱮᱭᱟᱜ ᱥᱚᱦᱨᱟᱭ ᱦᱚᱸ ᱱᱟᱜ ᱤᱧ ᱧᱮᱞ ᱦᱚᱪᱚ ᱵᱚᱱ ᱜᱮᱭᱟ᱾ ᱛᱚ ᱱᱩᱠᱩ ᱞᱟᱦᱟ, ᱛᱚ ᱱᱩᱠᱩ ᱴᱷᱮᱱ ᱦᱚᱸ ᱦᱮᱡ ᱟᱠᱟᱱ ᱫᱚᱞᱤᱧ᱾ ᱟᱹᱞᱤᱧ ᱫᱚ ᱱᱚᱰᱮ ᱜᱮᱞᱤᱧ ᱦᱤᱡᱩᱜ ᱫᱚ ᱫᱚᱠᱟᱱ ᱢᱟ, ᱮᱱᱠᱷᱟᱱ ᱫᱚ ᱪᱮᱫ, ᱛᱮᱦᱮᱧ ᱫᱚ ᱱᱚᱰᱮ ᱜᱮ ᱱᱟᱜ ᱞᱤᱧ ᱢᱮᱥᱟ ᱧᱚᱜᱚᱜᱼᱟ, ᱞᱩᱲᱩ ᱞᱩᱲᱩ᱾ ᱰᱟᱝᱨᱤ ᱱᱟᱝᱠᱟ ᱛᱮᱠᱤᱱ ᱦᱤᱡᱩᱜ ᱠᱟᱱᱟ ᱞᱟᱴᱟ ᱞᱟᱴᱟ ᱛᱮ᱾ ᱟᱹᱜᱩ ᱠᱤᱱ ᱢᱮᱥᱮ, ᱱᱚᱛᱮᱧ ᱚᱰᱚᱠᱚᱜ ᱠᱟᱱᱟ᱾ ᱩᱠᱩᱨᱤᱡ ᱯᱚᱴᱠᱟ? ᱰᱟᱝᱨᱤ ᱵᱟᱹᱠᱤᱱ ᱴᱷᱤᱠᱟᱹ ᱫᱟᱲᱮᱭᱟᱜ ᱠᱟᱱᱟ ᱚᱠᱟ ᱥᱮᱫ ᱛᱮᱠᱤᱱ ᱵᱚᱞᱚᱱᱟ ᱢᱮᱱᱛᱮ᱾ ᱦᱤ! ᱯᱟᱨᱚᱢ ᱩᱛᱟᱹᱨᱮᱱ ᱫᱚᱠᱤᱱ᱾ ᱵᱟᱹᱠᱤᱱ ᱴᱷᱤᱠᱟᱹ ᱫᱟᱲᱮᱭᱟᱜ ᱠᱟᱱᱟ ᱱᱩᱠᱤᱱ ᱰᱟᱝᱨᱤ ᱫᱚ᱾ ᱱᱟᱯᱟᱭ᱾ ᱦᱤ! ᱛᱚᱵᱮ ᱫᱚᱢ ᱴᱷᱤᱠᱟᱹᱭᱟ, ᱟᱨ ᱱᱩᱭ ᱢᱟ ᱦᱟᱱᱛᱮ ᱜᱮ ᱵᱟᱭ ᱪᱟᱞᱟᱜ ᱠᱟᱱ ᱫᱚ᱾ ᱦᱮᱸ᱾ ᱯᱟᱨᱟᱵᱽ ᱞᱮᱠᱟ᱾ ᱯᱟᱨᱟᱵᱽ ᱞᱮᱠᱟ ᱱᱤᱛᱚᱜ ᱱᱟ ᱴᱷᱤᱠᱟᱹᱭᱮᱜᱼᱟ᱾ ᱮᱦᱚᱵ ᱠᱷᱚᱱ ᱫᱚ ᱵᱟᱹᱠᱤᱱ ᱵᱚᱞᱚ ᱞᱮᱱᱟ᱾ ᱛᱤ ᱨᱮᱜᱮ ᱰᱷᱟᱹᱣ ᱢᱮ᱾ ᱚᱱᱮ ᱦᱚᱯᱚᱱ ᱦᱚᱯᱚᱱᱟᱜ ᱧᱮᱞ ᱵᱟᱭ ᱧᱮᱞᱚᱜ ᱠᱟᱱᱟ᱾ ᱩᱠᱩᱨᱤᱡ-ᱟ? ᱦᱮᱸ? ᱩᱠᱩᱨᱤᱡ-ᱟ? ᱚᱱᱮ ᱚᱸᱰᱮ᱾ ᱚᱱᱮ ᱚᱸᱰᱮ? ᱧᱮᱞ ᱵᱟᱭ ᱧᱮᱞᱚᱜ ᱠᱟᱱᱟ᱾ ᱩᱠᱩᱨ ᱰᱷᱟᱭᱚᱜ ᱠᱟᱱᱟ? ᱩᱠᱩᱨ ᱰᱷᱟᱭᱚᱜ ᱠᱟᱱᱟ, ᱩᱠᱩᱨ? ᱚᱱᱮ ᱚᱱᱠᱟ ᱰᱷᱟᱭᱮᱱᱟ᱾ ᱢᱟᱢᱟ ᱚᱲᱟᱜ ᱨᱮᱫᱚ ᱵᱟᱠᱚ ᱠᱷᱩᱱᱴᱟᱹᱣ ᱞᱮᱫ ᱠᱚᱣᱟ? ᱠᱷᱩᱱᱴᱟᱹᱣ ᱠᱮᱫ ᱠᱚᱣᱟ ᱠᱚ᱾ ᱫᱟᱞᱟᱯ ᱫᱩᱞᱩᱯ ᱥᱚᱦᱨᱟᱭ ᱨᱮ ᱵᱟ? ᱚᱱᱟ ᱞᱟᱹᱜᱤᱫ ᱜᱚᱴᱟ ᱱᱚᱜᱼᱚ ᱱᱚᱝᱠᱟ ᱚᱱᱮ ᱨᱟᱥᱛᱟ ᱠᱚᱨᱮ᱾ ᱱᱤᱛᱚᱜ ᱦᱚᱲ ᱠᱚᱢᱟ ᱠᱷᱟᱹᱞᱤ ᱪᱟᱵᱟ ᱟᱠᱟᱱᱟ ᱠᱚ᱾ ᱱᱚᱜᱼᱚᱭ 6:30 ᱦᱩᱭ ᱜᱚᱫ ᱮᱱᱟ ᱯᱟᱞᱮ ᱠᱷᱟᱱ ᱫᱚ᱾ ᱟᱨ ᱱᱩᱭ ᱫᱚ ᱱᱤᱛᱚᱜ ᱯᱩᱞᱴᱤ ᱫᱚ ᱵᱟᱝ, ᱜᱮᱰᱮ ᱠᱮᱫᱮ ᱠᱟᱱᱟᱭ, ᱠᱟᱠᱟ ᱛᱟᱠᱚ ᱜᱚᱡ ᱠᱮᱫᱮ ᱠᱟᱱᱟ᱾ ᱩᱠᱩᱫ ᱵᱟᱭ ᱧᱟᱢ ᱫᱟᱲᱮᱭᱟᱜ ᱠᱟᱱ ᱛᱟᱭᱟ᱾ ᱠᱷᱟᱹᱞᱤ ᱯᱩᱞᱴᱤ ᱜᱮ ᱜᱚᱡ ᱫᱟᱲᱮᱭᱟᱠᱚᱣᱟᱭ ᱟᱨ ᱜᱮᱫ ᱫᱟᱲᱮᱭᱟᱠᱚᱣᱟᱭ, ᱜᱮᱰᱮ ᱫᱚ ᱵᱟᱭ ᱴᱷᱤᱠᱟᱹ ᱫᱟᱲᱮᱭᱟᱜ ᱠᱟᱱᱟ ᱪᱮᱫ ᱦᱚᱸ᱾ ᱩᱱ ᱥᱮᱬᱟ ᱧᱮᱞᱚᱜ ᱠᱟᱱ ᱛᱟᱦᱮᱱᱟ, ᱤᱱᱟᱹ ᱤᱱᱟᱹ ᱧᱮᱞᱚᱜ ᱠᱟᱱᱟ ᱱᱤᱛᱚᱜ ᱫᱚ ᱯᱩᱴᱩᱨ ᱠᱟᱛᱮ᱾ ᱪᱮᱫ ᱦᱩᱭᱩᱜ ᱠᱟᱱᱟ ᱜᱚ ᱱᱚᱛᱮ ᱨᱮᱫᱚ? ᱪᱮᱫ ᱦᱩᱭᱩᱜ ᱠᱟᱱᱟ? ᱥᱚᱦᱨᱟᱭ᱾ ᱱᱚᱣᱟ ᱫᱚ ᱮᱱᱟᱝ ᱨᱮ ᱞᱟᱹᱠᱛᱤ ᱛᱟᱦᱮᱸ ᱠᱟᱱᱟ᱾ ᱟᱫᱚ ᱮᱱᱟᱝ ᱫᱚ ᱵᱟᱞᱮ ᱛᱟᱦᱮᱸ ᱠᱟᱱᱟ᱾ ᱦᱟᱸᱰᱮ ᱫᱚ ᱠᱷᱩᱱᱴᱟᱹᱣ ᱠᱮᱫ ᱠᱚᱣᱟ ᱢᱟᱢᱚ ᱚᱲᱟᱜ ᱨᱮ? ᱛᱮᱦᱮᱧ? ᱦᱚᱞᱟ᱾ ᱦᱚᱞᱟ᱾ ᱟᱨ ᱛᱮᱦᱮᱧ ᱵᱤᱱ ᱦᱮᱡ ᱮᱱᱟ᱾ ᱢᱟ, ᱱᱚᱛᱮ ᱨᱮ ᱵᱟᱨᱭᱟ ᱟᱨᱴᱤᱥᱴ ᱢᱮᱱᱟᱜ ᱠᱤᱱᱟ, ᱪᱷᱩᱴᱟᱹᱣ ᱟᱠᱟᱱ ᱛᱟᱞᱮᱭᱟ ᱠᱤᱱ᱾ ᱱᱚᱣᱟ ᱢᱟᱨᱥᱟᱞ ᱨᱮᱠᱷᱟᱱ ᱟᱹᱰᱤ ᱪᱚᱨᱚᱠ ᱜᱮ ᱧᱮᱞ ᱠᱚᱜᱼᱟ ᱦᱩᱱᱟᱹᱝ᱾ ᱟᱹᱵᱤᱱ ᱫᱚ ᱢᱟᱢᱤ ᱵᱟᱹᱵᱤᱱ ᱦᱤᱡᱩᱜ ᱠᱟᱱ ᱫᱚ ᱢᱟᱨᱥᱟᱞ ᱨᱮᱫᱚ? ᱟᱹᱵᱤᱱ ᱦᱚᱸᱛᱚ ᱢᱮᱱᱟᱜ ᱵᱤᱱ ᱜᱮᱭᱟ᱾ ᱟᱹᱞᱤᱧ ᱫᱚ ᱵᱟᱹᱞᱤᱧ ᱚᱞ ᱫᱟᱲᱮᱭᱟᱜᱼᱟ᱾ ᱪᱤᱠᱟᱹ ᱵᱟᱹᱵᱤᱱ ᱚᱞ ᱫᱟᱲᱮᱭᱟᱜᱼᱟ? ᱟᱢ ᱫᱚ ᱪᱮᱫ ᱦᱚᱸ ᱵᱟᱢ ᱚᱞ ᱫᱟᱲᱮᱭᱟᱜᱼᱟ, ᱵᱟᱲᱟᱭ ᱠᱚᱨᱮ ᱠᱟᱛᱷᱟ᱾ ᱫᱟᱲᱮᱭᱟᱜ ᱜᱮᱭᱟ᱾ ᱱᱚᱣᱟᱧ ᱠᱷᱟᱨᱵᱟ ᱦᱚᱴᱚ ᱠᱟᱜ ᱛᱟᱹᱠᱤᱱᱟ ᱟᱨᱤᱧ ᱪᱟᱞᱟᱜᱼᱟ᱾ ᱚ, ᱚᱱᱠᱟ ᱵᱤᱱ ᱪᱮᱫ ᱟᱠᱟᱫ? ᱦᱳᱭ᱾ ᱦᱤᱥᱟᱹ? ᱦᱳᱭ᱾ ᱚᱱᱠᱟ ᱜᱮᱠᱚ ᱧᱩᱛᱩᱢ ᱟᱠᱟᱫ ᱞᱤᱧ ᱫᱚ᱾ ᱛᱟᱞᱟ ᱨᱮᱛᱚ ᱟᱹᱣᱨᱤ ᱯᱩᱨᱟᱹᱜ ᱜᱮᱭᱟ ᱥᱮ? ᱟᱹᱣᱨᱤᱭᱟ᱾ ᱦᱳᱭ ᱛᱚ᱾ ᱱᱟᱣᱟ ᱵᱟᱹᱛᱤ ᱛᱮᱜᱮ ᱛᱚ ᱟᱨᱦᱚᱸ ᱪᱚᱨᱚᱠᱮ ᱧᱮᱞ ᱦᱚᱪᱚᱭᱮᱫᱼᱟ, ᱱᱚᱜᱼᱚᱭ ᱫᱷᱟᱞᱟᱯ ᱫᱷᱩᱞᱩᱯ᱾ ᱱᱤᱛ ᱢᱟ ᱟᱹᱰᱤ ᱜᱟᱱ ᱧᱤᱫᱟᱹᱭᱮᱱᱟ, ᱱᱚᱜᱼᱚᱭ 7ᱴᱟ ᱦᱩᱭᱱᱟ ᱟᱨ ᱱᱤᱛᱚᱜ ᱫᱚ ᱦᱚᱲ ᱠᱚᱫᱚ ᱥᱤᱫ ᱪᱟᱵᱟᱭᱮᱱᱟ ᱠᱚ ᱡᱚᱛᱚ, ᱠᱷᱟᱹᱞᱤ ᱫᱚᱠᱟᱱ ᱜᱮ ᱥᱟᱢᱴᱟᱣᱮᱫᱼᱟ ᱞᱤᱧ ᱦᱟᱸᱜ᱾ ᱟᱨ ᱛᱮᱦᱮᱧ ᱢᱟ ᱦᱚᱨᱚᱵᱚᱨᱚ ᱧᱚᱜ ᱮᱱ ᱜᱮᱭᱟ ᱠᱟᱹᱴᱤᱡ ᱫᱷᱟᱨᱟ, ᱟᱨ ᱯᱷᱟᱹᱜᱩᱱ ᱦᱮᱡ ᱞᱮᱫᱮ ᱛᱟᱦᱮᱱᱟ, ᱩᱱᱤ ᱦᱚᱸ ᱵᱟᱝ ᱦᱮᱡ ᱞᱮᱱᱟᱭ᱾ ᱱᱚᱛᱮ ᱨᱮ ᱱᱩᱭ ᱫᱚ ᱟᱹᱨᱩᱵ ᱪᱷᱩᱴᱟᱹᱣ ᱠᱟᱱᱟᱭ᱾ ᱛᱮᱦᱮᱧ ᱫᱚ ᱟᱹᱰᱤ ᱰᱷᱮᱨ ᱤᱞ ᱦᱩᱭ ᱠᱟᱱᱟ, ᱟᱹᱰᱤ ᱢᱟᱱᱮ ᱰᱷᱮᱨ᱾ ᱥᱤᱢ ᱫᱚ ᱛᱤᱱᱟᱹᱜ, ᱯᱩᱱᱭᱟᱹ ᱜᱮ ᱜᱚᱡ ᱟᱠᱟᱫ ᱠᱚ ᱛᱟᱦᱮᱱᱟ ᱯᱳᱞᱴᱨᱤ ᱫᱚ, ᱟᱨ ᱫᱮᱥᱤ ᱥᱤᱢ ᱵᱟᱨᱭᱟ, ᱟᱨᱚ ᱜᱮᱰᱮ ᱤᱞ ᱛᱮᱜᱮ ᱛᱚ ᱯᱮᱨᱮᱡ ᱟᱠᱟᱱᱟ᱾ ᱚᱱᱮ ᱫᱚ ᱜᱮᱰᱮ ᱤᱞ ᱜᱮ ᱟᱹᱰᱤ ᱰᱷᱮᱨ᱾ ᱱᱚᱱᱛᱮ ᱨᱮ ᱥᱤᱢ ᱥᱟᱨᱮᱡ ᱟᱠᱟᱱᱟ ᱠᱚ ᱯᱩᱱᱭᱟᱹ᱾ ᱱᱚᱣᱟ ᱠᱚᱫᱚ ᱟᱹᱨᱩᱵ ᱦᱩᱭ ᱠᱟᱜᱼᱟᱭ, ᱤᱧ ᱵᱟᱭ ᱞᱟᱹᱜᱤᱫ ᱱᱟᱦᱟᱜ ᱤᱧ᱾ ᱟᱨ ᱱᱚᱱᱛᱮᱱᱟᱜ ᱫᱤᱭᱟᱹᱲᱟ ᱠᱚᱫᱚ ᱡᱚᱛᱚ ᱤᱬᱤᱡ ᱪᱟᱵᱟᱭᱮᱱᱟ᱾ ᱜᱷᱟᱹᱲᱤᱡ ᱜᱮ ᱦᱩᱭᱮᱱ ᱫᱚ᱾ ᱛᱚ ᱱᱚᱣᱟ ᱜᱮ ᱵᱟᱭ ᱦᱚᱴᱚ ᱠᱟᱜ ᱞᱟᱹᱜᱤᱫ ᱞᱟᱦᱟ᱾ ᱱᱚᱣᱟ ᱠᱚ ᱜᱚᱥᱟᱣ ᱵᱟᱲᱟ ᱛᱮ ᱟᱨ ᱚᱱᱛᱮ ᱟᱹᱨᱩᱵ ᱵᱟᱲᱟ ᱛᱮᱜᱮ ᱛᱚ ᱱᱤᱭᱟᱹ ᱵᱟᱹᱞᱴᱤᱱ ᱨᱮᱱᱟᱜ ᱫᱟᱜ ᱢᱟ ᱪᱟᱵᱟᱭᱮᱱᱟ᱾ ᱛᱚ ᱪᱮᱫ ᱛᱮ ᱟᱹᱨᱩᱵᱚᱜᱼᱟᱭ ᱟᱡ? ᱛᱚ ᱟᱹᱜᱩᱣᱟᱭ ᱞᱟᱹᱜᱤᱫ ᱰᱷᱮᱠᱚᱡ ᱤᱧ ᱪᱟᱞᱟᱣ ᱞᱮᱱ ᱜᱮ᱾ ᱟᱨ ᱧᱤᱫᱟᱹ ᱢᱟ ᱧᱤᱫᱟᱹ ᱟᱠᱟᱱ ᱜᱮᱭᱟ, ᱠᱟᱠᱟ ᱛᱟᱹᱠᱤᱱ ᱢᱮᱱᱟᱜ ᱠᱤᱱᱟ ᱚᱱᱛᱮ ᱨᱮ, ᱵᱟᱹᱧ ᱮᱠᱞᱟ ᱜᱚᱫᱚᱜᱼᱟ ᱱᱟᱦᱟᱜ᱾ ᱢᱤᱫ ᱯᱮᱨᱮᱡ ᱫᱚ ᱵᱟᱝ, ᱱᱚᱜᱼᱚᱭ ᱟᱫᱷᱟ ᱜᱮ ᱟᱹᱜᱩ ᱠᱮᱫᱟᱹᱧ᱾ ᱟᱡ ᱜᱮᱥᱮ ᱟᱹᱨᱩᱵᱚᱜᱼᱟ, ᱤᱱᱟᱹ ᱛᱮᱜᱮ ᱦᱩᱭ ᱜᱚᱫᱚᱜᱼᱟ᱾ ᱯᱩᱨᱟᱹ ᱧᱤᱫᱟᱹ ᱪᱟᱵᱟ ᱠᱟᱱᱟ᱾ ᱱᱤᱭᱟᱹ ᱵᱟᱹᱛᱤ ᱠᱚ ᱥᱮ ᱱᱤᱛᱚᱜ ᱧᱩᱲᱩ ᱧᱩᱲᱩ ᱡᱩᱞᱩᱜ ᱠᱟᱱᱟ, ᱞᱚᱭᱮᱱᱟ ᱯᱩᱨᱟᱹ, ᱪᱟᱨᱡᱽ ᱪᱟᱵᱟᱭᱮᱱᱟ᱾ ᱚᱲᱟᱜ ᱨᱩᱣᱟᱹᱲ ᱱᱟᱦᱟᱜ ᱟᱹᱣᱨᱤ ᱦᱟᱱᱛᱟᱲ ᱞᱤᱧᱟ ᱛᱚ, ᱚᱱᱟᱛᱮ ᱥᱤᱢ ᱫᱚ ᱱᱚᱜᱼᱚ ᱱᱚᱸᱰᱮ ᱥᱟᱢᱵᱟᱣ ᱦᱟᱱᱛᱟᱲ ᱠᱟᱜ ᱠᱚᱣᱟᱭ᱾ ᱟᱨ ᱡᱚᱠᱷᱚᱱ ᱞᱟᱝ ᱨᱩᱣᱟᱹᱲᱟ ᱱᱟᱦᱟᱜ, ᱩᱱ ᱡᱚᱠᱷᱚᱱ ᱛᱚᱞ ᱠᱟᱛᱮ ᱞᱟᱫᱮ ᱠᱟᱛᱮ ᱤᱫᱤ ᱨᱩᱣᱟᱹᱲ ᱦᱩᱭᱩᱜᱼᱟ ᱱᱟᱦᱟᱜ᱾ ᱟᱹᱣᱨᱤ ᱞᱤᱧ ᱫᱚ᱾ ᱟᱝᱜᱽᱨᱟ ᱢᱟ ᱠᱟᱹᱴᱤᱡ ᱫᱷᱟᱨᱟ ᱜᱮ ᱢᱮᱱᱟᱜᱼᱟ, ᱛᱚ ᱨᱮᱭᱟᱲ ᱵᱩᱡᱷᱟᱹᱜ ᱠᱟᱱᱟ, ᱤᱧ ᱫᱚ ᱡᱩᱨᱩᱜ ᱧᱚᱜ ᱠᱟᱹᱱᱟᱹᱧ ᱱᱚᱸᱰᱮ ᱜᱮ ᱠᱟᱹᱴᱤᱡ᱾ ᱱᱚᱣᱟ ᱠᱚᱢᱟ ᱤᱬᱤᱡ ᱪᱟᱵᱟ ᱞᱮᱱᱟ, ᱟᱨᱦᱚᱸ ᱫᱚᱦᱲᱟ ᱫᱷᱚᱨᱟ ᱠᱮᱜᱼᱟ ᱠᱤᱱ ᱱᱩᱠᱤᱱ, ᱯᱩᱨᱟᱹ ᱫᱷᱚᱨᱟ ᱠᱤᱱ ᱪᱷᱩᱴᱟᱹᱣ ᱠᱟᱱᱟ᱾ ᱟᱨ ᱥᱟᱦᱮᱫ ᱛᱮᱜᱮ ᱠᱤᱱ ᱤᱬᱤᱡ ᱦᱚᱨᱟᱭᱮᱜᱼᱟ᱾ ᱫᱷᱚᱨᱟᱣ ᱨᱮ ᱠᱤᱱ ᱟᱨ ᱥᱟᱦᱮᱫ ᱦᱚᱸ ᱥᱟᱦᱮᱫ ᱛᱮᱦᱚᱸ ᱤᱲᱤᱡᱮᱜᱼᱟ ᱠᱤᱱ ᱟᱨ ᱦᱚᱭ ᱛᱮᱦᱚᱸ ᱤᱲᱤᱡᱚᱜ ᱠᱟᱱ ᱛᱟᱹᱠᱤᱱᱟ᱾ ᱱᱚᱱᱛᱮ ᱢᱟ ᱨᱳᱰ ᱫᱷᱟᱨᱮ᱾ ᱟᱨ ᱱᱚᱛᱮ ᱨᱮ ᱢᱳᱫᱤ ᱯᱩᱨᱟᱹ ᱪᱷᱩᱴᱟᱹᱣ ᱠᱟᱱᱟ, ᱢᱳᱫᱤ᱾ ᱥᱩᱱᱩᱡ ᱠᱚ ᱡᱚᱨᱚ ᱫᱷᱟᱹᱨᱤᱡ ᱪᱷᱩᱴᱟᱹᱣ ᱠᱟᱱᱟ᱾ ᱦᱮᱸ᱾ ᱚᱱᱮ ᱥᱩᱱᱩᱡ ᱡᱚᱨᱚᱜ ᱠᱟᱱᱟ, ᱤᱲᱤᱡ ᱦᱚᱨᱟᱜ ᱠᱟᱱ ᱛᱟᱭᱟ᱾ ᱚᱱᱛᱮ ᱨᱮ ᱫᱚᱢᱮ ᱜᱮ ᱨᱮᱭᱟᱲ ᱵᱩᱡᱷᱟᱹᱣ ᱠᱮᱜᱼᱟᱹᱧ, ᱚᱱᱟ ᱪᱤᱠᱟᱹ ᱚᱲᱟᱜ ᱥᱮᱫ ᱦᱮᱡ ᱮᱱᱟᱹᱧ, ᱥᱟᱢᱟᱱ ᱠᱚ ᱡᱚᱛᱚ ᱵᱟᱭ ᱪᱟᱵᱟ ᱠᱟᱛᱮ᱾ ᱟᱨ ᱱᱚᱰᱮ ᱱᱚᱜᱼᱚᱭ ᱡᱩᱨᱩᱜ ᱠᱟᱱᱟᱹᱧ᱾ ᱟᱨ ᱦᱚᱯᱚᱱ ᱟᱭᱳ ᱱᱚᱣᱟ ᱛᱟᱣᱟ ᱪᱚᱸᱫᱟ ᱟᱠᱟᱫᱼᱟᱭ, ᱵᱟᱝ ᱵᱟᱲᱟᱭᱟᱹᱧ ᱪᱮᱫ ᱪᱚᱸᱫᱟᱭ ᱞᱟᱹᱜᱤᱫ ᱮ, ᱯᱟᱞᱮᱫ ᱯᱤᱴᱷᱟᱹ ᱤᱫᱩ ᱵᱟᱝ ᱵᱟᱲᱟᱭᱟᱹᱧ, ᱛᱟᱣ ᱨᱮᱦᱚᱸ ᱤᱧ ᱫᱚ ᱡᱩᱨᱩᱜ ᱦᱮᱡ ᱟᱠᱟᱱᱟᱹᱧ ᱱᱚᱰᱮ ᱫᱚ᱾ ᱱᱩᱭ ᱫᱟᱜ ᱢᱟᱹᱰᱤ ᱡᱚᱢ ᱠᱮᱜᱼᱟ, ᱟᱨᱦᱚᱸ ᱯᱤᱴᱷᱟᱹ ᱡᱚᱢ ᱥᱟᱱᱟᱭᱮ ᱠᱟᱱᱟ, ᱚᱱᱟᱛᱮ ᱱᱚᱛᱮ ᱨᱮ ᱯᱤᱴᱷᱟᱹ ᱵᱮᱱᱟᱣᱮᱫᱼᱟ ᱞᱮ᱾ ᱱᱚᱜᱼᱚᱭ ᱢᱤᱫᱴᱟᱝ ᱫᱚ ᱪᱚᱸᱫᱟ ᱟᱠᱟᱫᱼᱟ ᱞᱮ ᱱᱤᱛᱚᱜ ᱜᱮ᱾ ᱫᱚᱠᱟᱱ ᱠᱚᱢᱟ ᱵᱚᱱᱫᱚ ᱵᱟᱲᱟ ᱠᱟᱛᱮ ᱟᱨᱦᱚᱸ ᱱᱚᱰᱮ ᱫᱩᱲᱩᱵ ᱧᱚᱜ ᱠᱟᱱᱟᱞᱤᱧ᱾ ᱢᱤᱫᱴᱤᱡ ᱡᱟᱸᱜᱟ ᱥᱟᱨᱮᱡ ᱞᱮᱱᱟ ᱯᱳᱞᱴᱨᱤᱭᱟᱜ, ᱚᱱᱟ ᱞᱟᱡ ᱛᱮᱫ ᱠᱚ, ᱚᱱᱟ ᱞᱮᱴᱚ ᱧᱚᱜ ᱟᱞᱮ ᱟᱨ ᱡᱚᱢ ᱛᱟᱨᱟ ᱞᱟᱹᱭᱮᱫᱼᱟ, ᱡᱚᱢ ᱛᱟᱨᱟᱭᱟᱞᱟᱝ᱾ ᱛᱚ ᱚᱱᱟ ᱠᱷᱟᱹᱛᱤᱨ ᱜᱮ ᱟᱹᱣᱨᱤ ᱞᱤᱧ ᱪᱟᱞᱟᱜ ᱜᱮᱭᱟ ᱱᱟᱦᱟᱜ᱾ ᱦᱤᱡᱩᱜ ᱢᱮ᱾ ᱦᱤᱡᱩᱜ ᱢᱮ᱾ ᱟᱢ᱾ ᱦᱤᱡᱩᱜ ᱢᱮ᱾ ᱱᱟᱱᱟ ᱯᱩᱸᱰᱤ ᱚᱱᱠᱟ ᱪᱟᱨᱟᱡ ᱵᱟᱲᱮ ᱪᱩᱨᱩᱡ ᱵᱟᱲᱮ ᱞᱟᱹᱭ ᱢᱮ, ᱪᱮᱫ ᱠᱚᱠᱚ ᱞᱟᱹᱭ ᱫᱚ? ᱪᱮᱫ ᱞᱮᱠᱟ ᱞᱟᱹᱭ ᱠᱚ? ᱪᱟᱨᱟᱡ ᱵᱟᱲᱮ, ᱪᱩᱨᱩᱡ ᱵᱟᱲᱮ᱾ ᱪᱟᱨᱟᱡ ᱵᱟᱲᱮ, ᱪᱩᱨᱩᱡ ᱵᱟᱲᱮ᱾ ᱠᱟᱢᱮ ᱵᱟᱲᱮ᱾ ᱮᱢᱟᱱ ᱠᱟᱱᱟ ᱵᱟᱲᱮ᱾ ᱢᱟ ᱞᱟᱹᱭ ᱢᱮ᱾ ᱪᱮᱫ ᱞᱮᱠᱟ ᱞᱟᱹᱭ ᱠᱚ? ᱪᱟᱨᱟᱡ ᱵᱟᱲᱮ, ᱪᱩᱨᱩᱡ ᱵᱟᱲᱮ᱾ ᱢᱟ ᱜᱚ ᱞᱟᱹᱭ ᱵᱤᱱ᱾ ᱦᱟᱯᱮ ᱜᱚ᱾ ᱦᱩᱲᱩ ᱦᱩᱲᱩ ᱟᱸᱡᱚᱢ ᱟᱹᱞᱤᱧ᱾ ᱱᱤᱛᱚᱜ ᱫᱚ ᱛᱟᱵᱚ ᱵᱟᱹᱦᱩ ᱯᱟᱹᱨᱤ ᱞᱩᱲᱩᱭᱮᱜᱼᱟᱭ᱾ ᱦᱳᱭ, ᱤᱧ ᱫᱚ ᱦᱩᱲᱩ ᱦᱩᱲᱩᱧ ᱵᱟᱲᱟᱭᱟ, ᱦᱩᱲᱩ ᱦᱩᱲᱩ᱾ ᱦᱩᱭ᱾ ᱛᱮ, ᱥᱟᱨᱟᱡ ᱵᱟᱲᱮ, ᱥᱩᱨᱩᱡ ᱵᱟᱲᱮ, ᱱᱟᱹᱭ ᱯᱟᱨᱚᱢ, ᱜᱟᱰᱟ ᱯᱟᱨᱚᱢ, ᱟᱹᱭᱩᱨ ᱞᱮᱠᱚ, ᱥᱩᱛᱩᱜ ᱞᱮᱠᱚ, ᱫᱤᱞᱤ ᱵᱟᱲᱮ, ᱥᱟᱹᱭᱠᱟᱹ ᱵᱟᱲᱮ, ᱡᱚᱡᱚᱢ ᱵᱟᱲᱮ, ᱧᱩᱢ ᱵᱟᱲᱮ, ᱵᱟᱞᱟ ᱵᱟᱲᱮ, ᱥᱟᱥᱠᱟ ᱵᱟᱲᱮ᱾ ᱠᱷᱟᱹᱞᱤ ᱵᱟᱲᱟᱭᱮ᱾ ᱠᱷᱟᱹᱞᱤ ᱵᱟᱲᱮ᱾ ᱪᱮᱫ ᱞᱮᱠᱟ ᱠᱚᱭᱚᱜ ᱡᱚᱝ ᱠᱟᱱᱟ᱾ ᱫᱚ ᱚᱲᱟᱜ ᱛᱮ ᱨᱩᱣᱟᱹᱲ ᱠᱟᱱᱟᱞᱤᱧ᱾ ᱟᱨ ᱥᱤᱢ ᱠᱚ ᱥᱟᱨᱮᱡ ᱠᱟᱱ ᱛᱟᱦᱮᱱᱟ ᱛᱚ, ᱩᱱᱠᱩ ᱟᱡ ᱜᱤᱧ ᱥᱟᱵ ᱦᱚᱪᱚ ᱟᱠᱟᱫᱮᱭᱟ, ᱢᱟᱲᱟᱝ ᱠᱟᱱᱟᱭ᱾ ᱟᱨ ᱯᱩᱨᱟᱹ ᱫᱟᱹᱲ ᱵᱟᱹᱜᱤᱭᱟᱹᱧ ᱠᱟᱱᱟᱭ, ᱠᱩᱫᱩᱲ ᱠᱩᱫᱩᱲ ᱛᱟᱲᱟᱢ ᱠᱟᱜᱼᱟ, ᱥᱮᱴᱮᱨ ᱵᱟᱝ ᱫᱟᱲᱮᱭᱟᱭ ᱠᱟᱹᱱᱟᱹᱧ᱾ ᱩᱱᱟᱹᱜ ᱦᱟᱢᱟᱞ ᱟᱠᱟ ᱠᱟᱜ ᱠᱚ, ᱛᱟᱣ ᱦᱚᱸ ᱵᱟᱹᱧ ᱥᱮᱴᱮᱨ ᱠᱟᱱᱟ᱾ ᱤᱧᱟᱹᱜ ᱥᱟᱦᱮᱫ ᱛᱮᱜᱮᱧ ᱚᱴᱟᱝ ᱤᱫᱤ ᱠᱟᱱᱟ ᱯᱟᱞᱮ, ᱚᱱᱟ ᱪᱤᱠᱟᱹ ᱵᱟᱹᱧ ᱥᱮᱴᱮᱨ ᱠᱟᱱᱟ᱾